ᱟᱪᱪᱷᱟ ᱥᱮ ᱠᱟᱴᱚ᱾ ᱛᱚ ᱦᱟᱭ ᱮᱵᱷᱨᱤᱣᱟᱱ, ᱡᱚᱛᱚ ᱠᱚ ᱡᱚᱦᱟᱨ ᱜᱮ ᱢᱟ᱾ ᱟᱨ ᱱᱩᱭ ᱠᱚᱲᱟ ᱧᱮᱞᱮ ᱛᱤᱧ ᱯᱮ, ᱟᱹᱭᱩᱵ ᱟᱹᱭᱩᱵ ᱚᱱᱟ ᱪᱚᱠᱞᱮᱴ ᱮ ᱜᱮᱫ ᱮ ᱠᱟᱱᱟ᱾ ᱠᱭᱚ ᱠᱟᱴ ᱨᱮ ᱵᱮᱴᱟ? चॉकलेट केक बनाने, चॉकलेट लावा केक। ᱪᱚᱠᱳ ᱞᱟᱵᱷᱟ ᱠᱮᱠ ᱡᱚᱢ ᱥᱟᱱᱟᱭᱮᱫᱮᱭᱟ, ᱛᱚ ᱚᱱᱟ ᱜᱮᱞᱤᱧ ᱵᱮᱱᱟᱣ ᱞᱟᱹᱜᱤᱫ, ᱚᱱᱟ ᱞᱟᱹᱜᱤᱫ ᱚᱱᱟ ᱛᱮᱭᱟᱨᱤ ᱪᱟᱞᱟᱜ ᱠᱟᱱᱟ᱾ ᱚᱱᱟ ᱪᱚᱠᱞᱮᱴ ᱞᱤᱧ ᱢᱮᱞᱴ ᱞᱟᱦᱟᱭᱟ᱾ ᱛᱚ ᱧᱮᱞ ᱛᱟᱵᱚᱱ ᱯᱮ ᱦᱟᱸᱜ ᱯᱩᱨᱟᱹ ᱚᱠᱟ ᱞᱮᱠᱟ ᱞᱤᱧ ᱵᱮᱱᱟᱣᱮᱫ ᱠᱟᱱᱟ᱾ ᱦᱟᱭ᱾ ᱵᱟᱭ ᱜᱮᱫ ᱫᱟᱲᱮᱭᱟᱜ ᱛᱟᱹᱞᱤᱧᱟ, ᱟᱨᱤᱧ ᱢᱮᱛᱟᱭ ᱠᱟᱱᱟ ᱨᱚᱲ ᱢᱮ, ᱛᱚ ᱵᱟᱭ ᱨᱚᱲ ᱮᱫᱟ᱾ ᱢᱮᱛᱟᱭ ᱠᱟᱹᱱᱟᱹᱧ ᱵᱷᱤᱰᱤᱭᱳ ᱨᱮ ᱨᱚᱲ ᱢᱮ, ᱞᱟᱡᱟᱜ ᱠᱟᱱᱟᱭ, ᱦᱮᱸ ᱥᱮ ᱵᱮᱴᱟ? ᱴᱷᱤᱠ᱾ ᱛᱤᱱᱟᱹᱜ ᱤᱧ ᱵᱮᱱᱟᱣᱟ ᱵᱟᱹᱵᱩ? ᱦᱮᱸ, ᱤᱧ ᱦᱚᱸ ᱵᱟᱹᱧ ᱜᱮᱫ ᱫᱟᱲᱮᱭᱟᱜ ᱠᱟᱱ᱾ ᱱᱤᱡ ᱨᱮ ᱛᱟᱦᱮᱸ ᱠᱟᱱᱟ ᱥᱮ ᱠᱮᱴᱮᱡ ᱠᱟᱱᱟ᱾ ᱢᱚᱛᱞᱚᱵ ᱪᱚᱠᱞᱮᱴ ᱠᱮᱠ ᱨᱮᱭᱟᱜ, ᱪᱚᱠᱞᱮᱴ ᱵᱤᱥᱠᱤᱴ ᱨᱮᱭᱟᱜ ᱛᱟᱦᱮᱱ ᱠᱷᱟᱱ ᱫᱚ ᱟᱨᱚ ᱢᱚᱡᱽ, ᱯᱟᱨ ᱵᱟᱹᱱᱩᱜᱼᱟ, ᱛᱚ ᱱᱚᱣᱟ ᱨᱮᱜᱮ ᱦᱟᱸᱜ ᱠᱳᱠᱳ ᱯᱟᱣᱰᱟᱨ ᱞᱟᱜᱟᱣᱟ᱾ ᱨᱤᱫ ᱟᱞᱮ ᱱᱚᱣᱟ᱾ ᱩᱱᱤ ᱠᱚᱲᱟ ᱫᱚᱭ ᱞᱟᱜᱟᱣ ᱟᱠᱟᱱ ᱜᱮᱭᱟ᱾ ᱵᱚᱞᱚ ᱞᱚᱞᱤᱛᱟ, ᱟᱨ ᱟᱞᱮᱭᱟᱜ ᱵᱷᱤᱰᱤᱭᱳ ᱫᱚ ᱚᱠᱚᱭ ᱜᱮ ᱵᱟᱠᱚ ᱨᱚᱲᱟ, ᱤᱧ ᱢᱚᱛᱚᱧ ᱨᱚᱲᱟ, ᱚᱱᱟᱛᱮ ᱵᱟᱯᱮ ᱧᱮᱞᱮᱫ ᱛᱟᱞᱮᱭᱟ ᱥᱮ ᱵᱟᱝ? ᱢᱤᱫ ᱦᱚᱲ, ᱵᱚᱞᱚ, ᱪᱮᱫ ᱮᱢ ᱜᱮᱫ ᱫᱟ? ᱪᱚᱠᱞᱮᱴ᱾ ᱪᱚᱠᱞᱮᱴ᱾ ᱛᱚ ᱱᱤᱛᱚᱜ ᱫᱚ ᱵᱤᱥᱠᱤᱴ ᱜᱮ ᱜᱨᱟᱭᱤᱱᱰ ᱦᱩᱭᱩᱜ ᱠᱟᱱᱟ, ᱯᱩᱨᱟᱹ ᱯᱷᱟᱭᱤᱱ ᱯᱟᱣᱰᱟᱨ ᱵᱮᱱᱟᱣ ᱠᱟᱛᱮ ᱱᱚᱣᱟ ᱨᱮ ᱦᱚᱸᱜᱼᱚᱭ ᱛᱚᱣᱟᱧ ᱫᱩᱞ ᱮᱫᱟ᱾ ᱛᱟᱵᱤᱧ ᱭᱟᱫ ᱠᱮᱫᱟ ᱠᱤ ᱠᱳᱠᱳ ᱯᱟᱣᱰᱟᱨ ᱵᱟᱹᱧ ᱞᱟᱜᱟᱣ ᱟᱠᱟᱫᱟ, ᱛᱚ ᱚᱱᱟᱧ ᱞᱟᱜᱟᱣᱟᱜ ᱠᱟᱱᱟ᱾ ᱯᱩᱨᱟᱹ ᱚᱱᱟ ᱫᱚ ᱰᱩᱵᱟᱹ ᱥᱩᱫᱷᱟᱹ ᱜᱤᱧ ᱩᱵ ᱜᱚᱫ ᱠᱟᱫᱟ᱾ ᱚᱱᱟ ᱨᱮ ᱛᱷᱚᱲᱟ ᱢᱟᱪᱷᱟ ᱜᱮ ᱛᱟᱦᱮᱸ ᱠᱟᱱᱟ, ᱚᱱᱟ ᱤᱭᱟᱹᱛᱮ 2 ᱪᱟᱢᱚᱪ ᱞᱮᱠᱟ ᱜᱮ ᱛᱟᱦᱮᱸ ᱠᱟᱱᱟ, ᱚᱱᱟ ᱤᱭᱟᱹᱛᱮ ᱡᱚᱛᱚᱧ ᱞᱟᱜᱟᱣ ᱪᱟᱵᱟᱣᱟᱫᱟ᱾ ᱟᱨ ᱱᱮᱛᱟᱨ ᱫᱚ ᱥᱮ ᱯᱩᱨᱟᱹ ᱚᱱᱠᱟ ᱚᱲᱟᱜ ᱨᱮᱜᱮ ᱪᱚᱠᱳ ᱞᱟᱵᱷᱟ ᱠᱮᱠ ᱫᱚᱞᱤᱧ ᱵᱮᱱᱟᱣᱮᱫ ᱠᱟᱱᱟ᱾ ᱟᱨ ᱯᱩᱨᱟᱹ ᱥᱤᱵᱤᱞ ᱜᱮ ᱵᱮᱱᱟᱜ ᱠᱟᱱᱟ, ᱮᱠᱫᱚᱢ ᱵᱟᱡᱟᱨ ᱨᱮ ᱡᱮᱭᱥᱮ ᱧᱟᱢᱚᱜᱼᱟ ᱚᱱᱠᱟ ᱜᱮ᱾ ᱛᱚ ᱱᱚᱰᱮ ᱫᱚ ᱚᱱᱟ ᱛᱷᱚᱲᱟ ᱜᱟᱱ ᱛᱚᱣᱟ ᱫᱩᱞ ᱠᱟᱛᱮ ᱯᱩᱨᱟᱹ ᱚᱱᱟ ᱯᱟᱛᱞᱟ ᱵᱮᱴᱟᱨ ᱵᱮᱱᱟᱣ ᱦᱩᱭᱩᱜ ᱠᱟᱱᱟ ᱠᱮᱠ ᱞᱮᱠᱟ᱾ ᱟᱨ ᱤᱭᱟᱹ ᱦᱚᱸ ᱵᱟᱹᱞᱤᱧ ᱤᱭᱟᱹ ᱟᱠᱟᱫ ᱛᱟᱦᱮᱱᱟ, ᱚᱱᱟ ᱪᱚᱠᱞᱮᱴ ᱦᱚᱸ ᱵᱟᱹᱞᱤᱧ ᱢᱮᱞᱴ ᱟᱠᱟᱫ ᱛᱟᱦᱮᱱᱟ᱾ ᱛᱚ ᱚᱱᱟ ᱪᱚᱠᱞᱮᱴ ᱨᱮ ᱵᱟᱴᱟᱨ ᱟᱨ ᱛᱚᱣᱟ ᱢᱤᱞᱟᱹᱣ ᱠᱟᱛᱮ ᱳᱵᱷᱮᱱ ᱨᱮ ᱢᱮᱞᱴ ᱦᱩᱭᱱᱟ᱾ ᱟᱨ ᱤᱱᱟᱹ ᱵᱟᱫᱽ ᱨᱮ ᱦᱟᱯᱷ ᱴᱤ ᱥᱯᱩᱱ ᱵᱮᱠᱤᱝ ᱥᱳᱰᱟ ᱞᱟᱜᱟᱣ ᱠᱟᱛᱮ ᱢᱚᱡᱽ ᱛᱮ ᱠᱮᱠ ᱞᱮᱠᱟ ᱵᱮᱴᱟᱨ ᱦᱩᱭᱱᱟ᱾ ᱚᱸᱰᱮ ᱦᱟᱯᱷ ᱴᱤ ᱥᱯᱩᱱ, ᱢᱟᱱᱮ ᱠᱟᱹᱴᱤᱡ ᱪᱟᱢᱚᱪ ᱞᱟᱜᱟᱣ ᱠᱟᱛᱮ ᱚᱱᱠᱟ ᱵᱮᱴᱟᱨ ᱵᱮᱱᱟᱣ ᱦᱩᱭᱱᱟ᱾ ᱪᱮᱫ ᱠᱮᱠ ᱮ ᱡᱚᱢᱟ? ᱱᱚᱣᱟ ᱵᱤᱥᱠᱩᱴ ᱡᱚᱢ ᱞᱟᱹᱜᱤᱫ ᱪᱷᱟᱯᱨᱟᱣ ᱪᱟᱵᱟᱭᱮᱱᱟ ᱱᱤᱛᱚᱜ ᱫᱚ᱾ ᱵᱤᱥᱠᱩᱴ᱾ ᱥᱟᱵ ᱢᱮ ᱢᱚᱡᱽ ᱛᱮ᱾ ᱟᱨ ᱱᱚᱣᱟ ᱵᱟᱹᱴᱤ ᱨᱮ ᱵᱮᱱᱟᱣᱟ ᱛᱤᱦᱤᱧ ᱫᱚ, ᱳᱵᱷᱮᱱ ᱨᱤᱧ ᱵᱮᱱᱟᱣᱟ ᱥᱮ ᱱᱤᱭᱟᱹ ᱨᱤᱧ ᱵᱮᱱᱟᱣᱟ ᱛᱤᱦᱤᱧ ᱫᱚ᱾ ᱱᱤᱛᱚᱜ ᱱᱚᱣᱟ ᱨᱮ ᱪᱚᱠᱞᱮᱴ᱾ ᱟᱨ ᱪᱤᱱᱤ ᱫᱚ ᱵᱟᱹᱧ ᱞᱟᱜᱟᱣ ᱞᱮᱫᱟ ᱱᱚᱣᱟ ᱨᱮ, ᱠᱤᱭᱩᱸᱠᱤ ᱤᱭᱟᱹ ᱨᱮᱢᱟ ᱪᱤᱱᱤ ᱢᱟ ᱢᱮᱱᱟᱜ ᱜᱮᱭᱟ ᱵᱤᱥᱠᱤᱴ ᱨᱮᱢᱟ, ᱟᱨ ᱩᱯᱚᱨ ᱠᱷᱚᱡ ᱟᱨᱦᱚᱸ ᱤᱭᱟᱹ ᱱᱚᱣᱟ ᱪᱚᱠᱞᱮᱴ ᱦᱚᱸ ᱢᱤᱴᱷᱟ ᱜᱮ ᱛᱟᱦᱮᱱᱟ, ᱛᱚ ᱚᱱᱟᱛᱮ᱾ ᱟᱨ ᱪᱚᱴ ᱨᱮ ᱟᱨᱦᱚᱸ ᱱᱚᱣᱟ ᱵᱮᱴᱟᱨ᱾ ᱟᱨ ᱵᱟᱹᱵᱩ ᱠᱚᱲᱟ ᱫᱚ ᱱᱚᱛᱮ ᱨᱮ ᱵᱤᱥᱠᱤᱴ ᱡᱚᱢ ᱨᱮ ᱢᱟᱜᱟᱱ ᱟᱠᱟᱱ ᱛᱟᱞᱮᱭᱟ, ᱛᱚ ᱩᱱᱤ ᱫᱚ ᱯᱩᱨᱟᱹ ᱨᱮᱸᱜᱮᱡ ᱜᱚᱫ ᱠᱮᱫᱮᱭᱟ ᱟᱪᱠᱟ, ᱚᱱᱟᱛᱮ ᱵᱤᱥᱠᱤᱴ ᱮ ᱡᱚᱢᱮᱫ ᱠᱟᱱᱟ, ᱠᱮᱠ ᱨᱮᱭᱟᱜ ᱦᱚᱸ ᱵᱟᱭ ᱣᱮᱴ ᱞᱮᱫᱟ᱾ ᱟᱨ ᱦᱚᱸᱜᱼᱚ ᱱᱚᱝᱠᱟ ᱠᱮᱠ ᱵᱮᱱᱟᱣ ᱠᱟᱛᱮ ᱩᱰᱩᱝ ᱠᱟᱱᱟ, 15 ᱢᱤᱱᱤᱴᱥ ᱵᱟᱫ ᱚᱱᱮ ᱚᱱᱠᱟ ᱦᱟᱱᱛᱮ ᱱᱟᱛᱮ ᱜᱚᱴᱟ ᱥᱮᱫ ᱠᱷᱚᱡ ᱵᱞᱟᱥᱴ ᱮᱱᱟ, ᱦᱟᱱᱛᱮ ᱱᱟᱛᱮ ᱪᱚᱠᱚ ᱞᱟᱣᱟ ᱛᱩᱫ ᱮᱱᱟ, ᱦᱟᱱᱛᱮ ᱱᱟᱛᱮ ᱠᱷᱚᱡ, ᱛᱟᱞᱟ ᱠᱷᱚᱡ ᱦᱚᱸ ᱩᱰᱩᱠ ᱞᱮᱱᱟ, ᱯᱟᱨ ᱥᱟᱭᱤᱰ ᱠᱷᱚᱡ ᱵᱚᱜᱚᱡ ᱛᱩᱫ ᱮᱱᱟ᱾ ᱯᱮᱦᱞᱮᱧ ᱦᱩᱫᱤᱥᱮᱫ ᱛᱟᱦᱮᱱᱟ ᱩᱫᱩᱜᱟᱹᱧ ᱥᱮ ᱵᱟᱝ, ᱯᱟᱨ ᱦᱩᱫᱤᱥ ᱠᱮᱫᱟᱹᱧ ᱪᱚᱞᱚᱧ ᱩᱫᱩᱜ ᱜᱮᱭᱟ᱾ ᱯᱟᱨ ᱧᱮᱞᱚᱜ ᱨᱮ ᱢᱚᱡᱽ ᱫᱚ ᱵᱟᱝ ᱧᱮᱞᱚᱜ ᱠᱟᱱᱟ, ᱚᱱᱟ ᱵᱞᱟᱥᱴ ᱧᱚᱜ ᱮᱱᱟ, ᱦᱟᱱᱛᱮ ᱱᱟᱛᱮ ᱩᱰᱩᱠ ᱮᱱᱟ, ᱯᱟᱨ ᱡᱚᱢ ᱨᱮᱫᱚ ᱥᱤᱵᱤᱞ ᱜᱮᱭᱟ᱾ ᱥᱤᱵᱤᱞ ᱠᱟᱱ ᱜᱮᱭᱟ᱾ ᱵᱟᱹᱵᱩ ᱢᱟ ᱞᱚᱞᱚᱭᱮᱫᱮ ᱠᱟᱱ, ᱤᱧ ᱜᱮ ᱚᱱᱟᱛᱮᱧ ᱴᱮᱥᱴ ᱮᱫᱟ᱾